ᱵᱟᱵᱟ, ᱳᱨᱮ ᱠᱟᱨᱟᱵᱟ ᱪᱟᱱᱫᱟᱨᱟ ᱵᱟᱨᱟᱵᱟ, ᱨᱮᱡᱟᱞᱴ ᱯᱮ ᱵᱟᱹᱲᱤᱡᱟ, ᱨᱮᱡᱟᱞᱴ ᱯᱮ ᱵᱟᱹᱲᱤᱡᱟ, ᱨᱮᱡᱟᱞᱴ ᱯᱮ ᱵᱟᱹᱲᱤᱡᱟ, ᱨᱮ ᱠᱟᱨᱟᱵᱟ ᱪᱟᱱᱫᱟᱨᱟ ᱵᱟᱨᱟᱵᱟ ᱨᱟᱵᱟ, ᱳᱨᱮ ᱠᱟᱨᱟᱵᱟ ᱪᱟᱱᱫᱟᱨᱟ ᱵᱟᱨᱟᱵᱟ ᱨᱟᱵᱟ, ᱳ ᱠᱷᱟᱞᱟᱞᱟᱵᱟ ᱠᱷᱟᱞᱟᱵᱟ, ᱳᱨᱮ ᱠᱟᱨᱟᱵᱟ ᱪᱟᱱᱫᱟᱨᱟ ᱵᱟᱨᱟᱵᱟ ᱨᱟᱵᱟ, ᱨᱮᱡᱟᱞᱴ ᱯᱮ ᱵᱟᱹᱲᱤᱡᱟ᱾ ᱡᱚᱵᱟᱱ, ᱡᱚᱵᱟᱱ ᱟᱸᱡᱚᱢ ᱥᱟᱱᱟᱭᱮᱫᱤᱧᱟ᱾ ᱨᱮᱡᱟᱞᱴ ᱯᱮ ᱵᱟᱹᱲᱤᱡᱟ᱾ ᱳᱨᱮ ᱠᱟᱨᱟᱵᱟ ᱪᱟᱱᱫᱟᱨᱟ ᱵᱟᱨᱟᱵᱟ ᱨᱟᱵᱟ᱾ ᱨᱮᱡᱟᱞᱴ ᱯᱮ ᱵᱟᱹᱲᱤᱡᱟ᱾ ᱨᱮᱡᱟᱞᱴ ᱯᱮ ᱵᱟᱹᱲᱤᱡᱟ᱾ ᱳᱨᱮ ᱠᱟᱨᱟᱵᱟ ᱪᱟᱱᱫᱟᱨᱟ ᱵᱟᱨᱟᱵᱟ ᱨᱟᱵᱟ᱾ ᱳ ᱪᱟᱨᱟᱵᱟ ᱢᱟᱢᱟ᱾ ᱳᱨᱮ ᱠᱟᱨᱟᱵᱟ ᱪᱟᱱᱫᱟᱨᱟ ᱵᱟᱨᱟᱵᱟ ᱨᱟᱵᱟ᱾ Thank you, Holy Spirit. Thank you, Holy Ghost. ᱳ ᱥᱚᱱᱚᱛ ᱡᱚ᱾ ᱢᱟ ᱞᱟᱹᱭ ᱯᱮ᱾ ᱮᱰᱢᱤᱴ ᱠᱟᱨᱰ ᱨᱮ 664 ᱟᱯᱮ ᱯᱮ ᱦᱩᱭ ᱦᱚᱪᱚ ᱟᱠᱟᱫ ᱛᱟᱭᱟ? ᱦᱮᱸ᱾ ᱪᱮᱫᱟᱜ? ᱨᱮᱡᱟᱞᱴ ᱞᱮ ᱵᱟᱹᱲᱤᱡ ᱛᱟᱭᱟ᱾ ᱦᱮᱸ᱾ ᱟᱨ ᱱᱩᱭ ᱜᱤᱫᱽᱨᱟᱹ ᱟᱞᱮ ᱥᱮᱫ ᱞᱮ ᱟᱹᱜᱩᱭᱟ᱾ ᱟᱨ ᱯᱨᱚᱵᱷᱩ ᱨᱮ ᱛᱟᱦᱮᱱ ᱠᱷᱟᱱ ᱨᱮᱡᱟᱞᱴ ᱵᱟᱹᱲᱤᱡᱚᱜ ᱛᱟᱭᱟ? ᱞᱚᱠᱰᱟᱣᱩᱱ ᱥᱚᱢᱚᱭ ᱦᱚᱸ ᱟᱞᱮ ᱜᱮ ᱥᱠᱩᱞ ᱨᱮ ᱵᱟᱝ ᱞᱟᱦᱟ ᱦᱚᱪᱚᱭ ᱞᱟᱹᱜᱤᱫ ᱞᱮ ᱦᱩᱭ ᱦᱚᱪᱚ ᱠᱟᱜᱼᱟ᱾ ᱞᱚᱠᱰᱟᱣᱩᱱ ᱦᱚᱸ ᱟᱯᱮᱭᱟᱜ ᱠᱟᱱᱟ? ᱦᱮᱸ᱾ ᱦᱮᱸ᱾ ᱟᱨ ᱠᱳᱨᱳᱱᱟ ᱚᱠᱚᱭᱟᱜ ᱠᱟᱱᱟ? ᱟᱞᱮᱭᱟᱜ᱾ ᱠᱳᱨᱳᱱᱟ ᱟᱯᱮᱭᱟᱜ ᱠᱟᱱᱟ? ᱦᱮᱸ, ᱚᱱᱮ ᱵᱷᱮᱠᱥᱤᱱ ᱠᱚ ᱦᱟᱛᱟᱣ ᱠᱟᱜᱼᱟ, ᱚᱱᱟ ᱫᱚ ᱟᱞᱮᱭᱟᱜ ᱠᱟᱱᱟ᱾ ᱵᱷᱮᱠᱥᱤᱱ ᱫᱚ ᱟᱯᱮᱭᱟᱜ ᱠᱟᱱᱟ? ᱦᱮᱸ, 666 ᱢᱮᱱᱟᱜᱼᱟ ᱚᱱᱟ ᱵᱷᱮᱠᱥᱤᱱ ᱨᱮ᱾ ᱦᱮᱸ᱾ ᱵᱷᱮᱠᱥᱤᱱ ᱨᱮ 666 ᱢᱮᱱᱟᱜᱼᱟ? ᱦᱮᱸ᱾ ᱚᱱᱟ ᱫᱚ ᱟᱞᱮᱭᱟᱜ ᱛᱚᱞ ᱠᱟᱱᱟ᱾ ᱟᱯᱮᱭᱟᱜ ᱛᱚᱞ ᱠᱟᱱᱟ? ᱦᱮᱸ᱾ ᱟᱯᱮᱭᱟᱜ ᱛᱚᱞ ᱠᱟᱱᱟ ᱚᱱᱟ ᱫᱚ? ᱦᱮᱸ᱾ ᱵᱷᱮᱠᱥᱤᱱ ᱫᱚ ᱟᱯᱮ ᱯᱮ ᱦᱩᱭ ᱦᱚᱪᱚ ᱠᱟᱫᱟ? ᱦᱮᱸ, ᱟᱞᱮ ᱞᱮ ᱦᱩᱭ ᱦᱚᱪᱚ ᱠᱟᱜᱼᱟ᱾ ᱛᱚ ᱛᱤᱱᱟᱹᱜ ᱦᱚᱲ ᱵᱷᱮᱠᱥᱤᱱ ᱠᱚ ᱦᱟᱛᱟᱣ ᱠᱮᱫ, ᱩᱱᱠᱩᱣᱟᱜ ᱪᱮᱫ ᱦᱩᱭᱩᱜᱼᱟ? ᱥᱚᱭᱛᱟᱱ ᱴᱷᱮᱱ ᱠᱚ ᱛᱚᱞ ᱦᱚᱪᱚ ᱠᱟᱱᱟ᱾ ᱥᱚᱭᱛᱟᱱ ᱴᱷᱮᱱ ᱠᱚ ᱛᱚᱞ ᱦᱚᱪᱚ ᱠᱟᱱᱟ? ᱦᱮᱸ, ᱩᱱᱠᱩ ᱫᱚ ᱡᱟᱦᱟᱸ ᱫᱚ ᱵᱟᱠᱚ ᱦᱤᱡᱩᱜᱼᱟ, ᱟᱞᱮᱭᱟᱜ ᱨᱮᱠᱚ ᱦᱤᱡᱩᱜᱼᱟ᱾ ᱵᱷᱮᱠᱥᱤᱱ ᱠᱚ ᱦᱟᱛᱟᱣ ᱠᱟᱜ᱾ ᱟᱨ ᱚᱠᱚᱭ ᱯᱨᱚᱵᱷᱩ ᱨᱮᱱ ᱠᱟᱱ ᱠᱚ? ᱯᱨᱚᱵᱷᱩ ᱨᱮᱱ ᱦᱚᱲ ᱵᱷᱮᱠᱥᱤᱱ ᱠᱚ ᱦᱟᱛᱟᱣ ᱠᱟᱜ, ᱩᱱᱠᱩᱣᱟᱜ ᱪᱮᱫ ᱦᱩᱭᱩᱜᱼᱟ? ᱩᱱᱠᱩ ᱦᱚᱸᱠᱚ ᱰᱷᱤᱞᱟᱹ ᱥᱮᱨᱮᱧ ᱫᱟ ᱚᱠᱚᱭ ᱪᱚᱝ ᱨᱮ᱾ ᱦᱮᱸ᱾ ᱯᱨᱚᱵᱷᱩ ᱠᱷᱚᱱ ᱠᱚ ᱚᱪᱚᱜᱚᱜ ᱠᱟᱱᱟ᱾ ᱦᱮᱸ᱾ ᱢᱟᱱᱮ ᱢᱚᱱ ᱛᱮ ᱦᱮᱸ ᱟᱞᱮ ᱯᱨᱚᱵᱷᱩ ᱨᱮ ᱢᱮᱱᱟᱜ ᱞᱮᱭᱟ, ᱵᱷᱤᱛᱨᱤ ᱚᱱᱛᱚᱨ ᱫᱚ ᱵᱟᱝ᱾ ᱟᱪᱪᱷᱟ, ᱚᱱᱟᱛᱮ ᱩᱱᱠᱩ ᱦᱚᱸ ᱵᱷᱮᱠᱥᱤᱱ ᱠᱚ ᱦᱟᱛᱟᱣ ᱠᱮᱫᱟ? ᱦᱮᱸ᱾ ᱟᱨ ᱡᱩᱫᱤ ᱩᱱᱠᱩ ᱱᱤᱛᱚᱜ ᱯᱨᱚᱵᱷᱩ ᱨᱮᱱ ᱦᱚᱲ ᱪᱮᱛᱟᱱ ᱨᱮ ᱚᱱᱟ ᱵᱷᱮᱠᱥᱤᱱ ᱨᱮᱭᱟᱜ ᱚᱱᱟ ᱠᱟᱹᱢᱤ ᱦᱩᱭᱩᱜ ᱜᱮᱭᱟ? ᱦᱩᱭᱩᱜ ᱜᱮᱭᱟ᱾ ᱦᱮᱸ? ᱦᱩᱭᱩᱜ ᱜᱮᱭᱟ, ᱮᱱᱛᱮ ᱚᱱᱟ ᱫᱚ ᱟᱞᱮᱭᱟᱜ ᱛᱚᱞ ᱠᱟᱱᱟ᱾ ᱦᱮᱸ᱾ ᱛᱚᱵᱮ ᱚᱱᱟ ᱵᱷᱮᱠᱥᱤᱱ ᱛᱤᱱᱟᱹᱜ ᱦᱚᱲ ᱠᱚ ᱦᱟᱛᱟᱣ ᱠᱟᱜ, ᱩᱱᱠᱩ ᱫᱚ ᱯᱨᱚᱵᱷᱩ ᱴᱷᱮᱱ ᱵᱟᱠᱚ ᱪᱟᱞᱟᱣ ᱫᱟᱲᱮᱭᱟᱜᱼᱟ? ᱡᱩᱫᱤ ᱤᱥᱚᱨ ᱴᱷᱮᱱ ᱠᱚ ᱡᱟᱢᱟᱲᱚᱜ ᱠᱷᱟᱱ ᱵᱟᱠᱚ ᱪᱟᱞᱟᱜᱼᱟ᱾ ᱤᱥᱚᱨ ᱴᱷᱮᱱ ᱠᱚ ᱡᱟᱢᱟᱲᱚᱜ ᱠᱷᱟᱱ ᱵᱟᱠᱚ ᱪᱟᱞᱟᱜᱼᱟ? ᱯᱨᱚᱵᱷᱩ ᱴᱷᱮᱱ ᱠᱚ ᱦᱤᱡᱩᱜᱼᱟ᱾ ᱯᱨᱚᱵᱷᱩ ᱴᱷᱮᱱ ᱠᱚ ᱦᱤᱡᱩᱜᱼᱟ? ᱦᱮᱸ᱾ ᱵᱷᱮᱠᱥᱤᱱ ᱫᱚ ᱛᱚ ᱟᱯᱮᱭᱟᱜ ᱛᱟᱦᱮᱸ ᱠᱟᱱᱟ? ᱦᱮᱸ᱾ ᱦᱮᱸ᱾ ᱯᱨᱚᱵᱷᱩᱣᱟᱜ ᱫᱟᱭᱟ ᱛᱮ ᱟᱨᱦᱚᱸ ᱚᱱᱟ ᱱᱚᱠᱞᱤ ᱵᱷᱮᱠᱥᱤᱱ ᱠᱟᱜᱚᱡᱽ ᱠᱚ ᱧᱟᱢ ᱠᱟᱜᱼᱟ᱾ ᱱᱚᱠᱞᱤ ᱵᱷᱮᱠᱥᱤᱱ ᱠᱟᱜᱚᱡᱽ? ᱦᱮᱸ᱾ ᱚᱠᱚᱭ ᱧᱟᱢ ᱠᱟᱫᱟ? ᱦᱚᱲ ᱠᱚᱠᱚ ᱩᱰᱩᱠ ᱠᱟᱜ ᱵᱤᱱᱟᱹ ᱵᱷᱮᱠᱥᱤᱱ ᱛᱮ᱾ ᱚᱱᱟ ᱫᱚ ᱯᱨᱚᱵᱷᱩ ᱥᱮᱫ ᱠᱷᱚᱱ ᱠᱟᱱᱟ᱾ ᱟᱨ ᱤᱧ ᱛᱚ ᱪᱮᱫᱟᱜ ᱵᱷᱮᱠᱥᱤᱱ ᱵᱟᱹᱧ ᱦᱟᱛᱟᱣ ᱞᱮᱫᱟ? ᱟᱞᱮᱭᱟᱜ ᱫᱚᱢ ᱵᱟᱹᱱᱩᱜᱼᱟ ᱟᱢ ᱴᱷᱮᱡ ᱫᱚ᱾ ᱟᱯᱮᱭᱟᱜ ᱫᱚᱢ ᱵᱟᱹᱱᱩᱜᱼᱟ ᱤᱧ ᱴᱷᱮᱡ ᱫᱚ? ᱪᱤᱠᱟᱛᱮ? ᱤᱥᱚᱨ ᱢᱮᱱᱟᱭᱟ ᱟᱢ ᱛᱩᱞᱩᱡ᱾ ᱤᱧ ᱛᱩᱞᱩᱡ? ᱦᱮᱸ᱾ ᱤᱥᱚᱨ ᱢᱮᱱᱟᱭᱟ? ᱦᱮᱸ᱾ ᱛᱚᱵᱮ ᱞᱚᱠᱰᱟᱣᱩᱱ ᱫᱚ ᱟᱯᱮᱭᱟᱜ ᱯᱮ ᱠᱟᱹᱢᱤ ᱠᱟᱱᱟ? ᱦᱮᱸ, ᱟᱞᱮᱭᱟᱜ ᱠᱟᱱᱟ᱾ ᱦᱮᱸ᱾ ᱟᱨ ᱯᱮ ᱦᱩᱭ ᱦᱚᱪᱚᱭ ᱞᱟᱹᱜᱤᱫ ᱞᱚᱠᱰᱟᱣᱩᱱ? ᱦᱮᱸ, ᱦᱩᱭ ᱦᱚᱪᱚᱭᱟᱞᱮ᱾ ᱟᱨ ᱱᱤᱛᱚᱜ ᱤᱧ ᱠᱚᱭ ᱞᱮᱠᱷᱟᱡ ᱞᱚᱠᱰᱟᱣᱩᱱ ᱪᱟᱵᱟᱜ ᱥᱮ ᱵᱟᱝ? ᱪᱟᱵᱟᱜᱼᱟ᱾ ᱦᱮᱸ? ᱪᱟᱵᱟᱜᱼᱟ᱾ ᱤᱧ ᱠᱚᱭ ᱞᱮᱠᱷᱟᱡ? ᱪᱟᱵᱟᱜᱼᱟ᱾ ᱦᱮᱸ? ᱪᱟᱵᱟᱜᱼᱟ᱾ ᱞᱚᱠᱰᱟᱣᱩᱱ ᱩᱴᱷᱟᱹᱜᱼᱟ? ᱤᱱᱟᱹᱜ ᱜᱮ ᱨᱚᱲ ᱢᱮ᱾ ᱪᱮᱫᱟᱜ? ᱪᱮᱫᱟᱜ? ᱤᱱᱟᱹᱜ ᱜᱮ ᱨᱚᱲ ᱢᱮ᱾ ᱤᱧᱟᱹᱜ ᱠᱟᱛᱷᱟ ᱨᱮᱭᱟᱜ ᱨᱚᱲ ᱨᱩᱣᱟᱹᱲ ᱮᱢ ᱢᱮ ᱛᱚᱵᱮ᱾ ᱤᱧ ᱠᱚᱭ ᱞᱮᱠᱷᱟᱡ, ᱟᱹᱞᱤᱧ ᱞᱤᱧ ᱠᱚᱭ ᱞᱮᱠᱷᱟᱡ ᱞᱚᱠᱰᱟᱣᱩᱱ ᱪᱟᱵᱟᱜᱼᱟ ᱥᱮ ᱵᱟᱝ? ᱪᱟᱵᱟᱜᱼᱟ᱾ ᱦᱮᱸ? ᱪᱟᱵᱟᱜᱼᱟ᱾ ᱦᱮᱸ᱾ ᱟᱨ ᱵᱷᱮᱠᱥᱤᱱ ᱵᱚᱱᱫᱚᱜᱼᱟ ᱥᱮ ᱵᱟᱝ? ᱟᱹᱞᱤᱧ ᱞᱤᱧ ᱠᱚᱭ ᱞᱮᱠᱷᱟᱡ? ᱵᱚᱱᱫᱚᱜᱼᱟ᱾ ᱦᱮᱸ? ᱵᱚᱱᱫᱚᱜᱼᱟ᱾ ᱵᱚᱱᱫᱚᱜᱼᱟ? ᱦᱮᱸ᱾ ᱟᱨᱦᱚᱸ ᱵᱷᱮᱠᱥᱤᱱ ᱯᱮ ᱡᱟᱹᱨᱤ ᱞᱟᱹᱜᱤᱫ? ᱦᱮᱸ, ᱵᱟᱹᱲᱤᱡ ᱡᱤᱣᱤ? ᱟᱨᱦᱚᱸ ᱵᱷᱮᱠᱥᱤᱱ ᱯᱮ ᱡᱟᱹᱨᱤ ᱞᱟᱹᱜᱤᱫ? ᱱᱤᱭᱟᱹ ᱫᱚ ᱵᱷᱮᱠᱥᱤᱱ ᱦᱩᱭ ᱞᱮᱱᱠᱷᱟᱡ ᱮᱠᱟ ᱵᱷᱮᱠᱥᱤᱱ ᱠᱟᱛᱮ ᱦᱟᱭᱮᱥᱴ ᱢᱤᱫ ᱦᱟᱯᱛᱟ ᱡᱤᱣᱮᱫ ᱠᱚ ᱛᱟᱦᱮᱱᱟ᱾ ᱵᱷᱮᱠᱥᱤᱱ ᱱᱤᱭᱟᱹ ᱫᱚᱢ ᱦᱟᱛᱟᱣ ᱠᱟᱛᱮ? ᱦᱮᱸ᱾ ᱟᱪᱪᱷᱟ᱾ ᱤᱱᱟᱹ ᱠᱟᱛᱮ ᱠᱚ ᱜᱩᱡᱩᱜᱼᱟ? ᱱᱤᱭᱟᱹ ᱫᱚᱢ ᱡᱩᱫᱤ ᱵᱷᱮᱠᱥᱤᱱ ᱠᱚ ᱦᱟᱛᱟᱣ ᱞᱮᱠᱷᱟᱡ? ᱛᱚᱵᱮ ᱟᱭᱢᱟ ᱦᱚᱲ ᱨᱩᱣᱟᱹ ᱨᱩᱣᱟᱹ ᱠᱟᱛᱮ ᱠᱚ ᱵᱩᱜᱤᱭᱮᱱ᱾ ᱱᱚᱣᱟ ᱫᱚ ᱪᱮᱫ ᱵᱷᱮᱠᱥᱤᱱ ᱛᱟᱦᱮᱸ ᱞᱮᱱᱟ? ᱯᱨᱚᱵᱷᱩ ᱴᱷᱮᱡ ᱠᱷᱚᱱ ᱪᱷᱟᱰᱟᱣ ᱫᱟᱲᱮ ᱠᱚ ᱧᱟᱢ ᱠᱮᱫᱟ᱾ ᱚᱛᱮ ᱮᱢᱟᱜ ᱠᱚᱣᱟ ᱯᱨᱚᱵᱷᱩ? ᱦᱮᱸ᱾ ᱟᱪᱪᱷᱟ᱾ ᱮᱱᱛᱮ ᱩᱱᱠᱩ ᱴᱷᱮᱱ ᱠᱚ, ᱩᱱᱠᱩᱣᱟᱜ ᱯᱟᱹᱛᱭᱟᱹᱣ ᱜᱮ ᱵᱩᱜᱤ ᱠᱮᱫ ᱠᱚᱣᱟ᱾ ᱩᱱᱠᱩᱣᱟᱜ ᱵᱤᱥᱣᱟᱥ ᱜᱮ ᱵᱩᱜᱤ ᱠᱮᱫ ᱠᱚᱣᱟ᱾ ᱫᱷᱚᱱᱭᱚᱵᱟᱫ᱾ ᱵᱷᱮᱠᱥᱤᱱ ᱫᱚ ᱛᱚ ᱯᱩᱨᱟᱹ ᱟᱯᱮᱭᱟᱜ ᱯᱞᱟᱱᱤᱝ ᱠᱟᱱᱟ? ᱦᱮᱸ, ᱟᱞᱮᱭᱟᱜ ᱠᱟᱱᱟ᱾ ᱦᱮᱸ᱾ ᱢᱮᱱᱟᱭ ᱛᱟᱞᱮᱭᱟ 33 ᱠᱳᱴᱤ ᱨᱮᱱ ᱫᱮᱵᱚᱛᱟ, ᱩᱱᱤᱭᱟᱜ ᱯᱞᱟᱱᱤᱝ ᱠᱟᱱᱟ᱾ 33 ᱠᱳᱴᱤ ᱨᱮᱱ ᱫᱮᱵᱚᱛᱟᱣᱟᱜ ᱯᱞᱟᱱᱤᱝ ᱠᱟᱱᱟ᱾ ᱦᱮᱸ᱾ ᱚᱠᱚᱭᱴᱟᱜ ᱠᱟᱱᱟᱭ ᱩᱱᱤ ᱫᱚ? ᱦᱮᱸ, ᱵᱟᱹᱧ ᱞᱟᱹᱭ ᱛᱟᱭᱟ ᱩᱱᱤᱭᱟᱜ ᱧᱩᱛᱩᱢ ᱫᱚ᱾ ᱪᱮᱫᱟᱜ? ᱞᱟᱹᱭᱟᱢ ᱡᱤᱥᱩ ᱧᱩᱛᱩᱢ ᱛᱮ᱾ ᱨᱚᱲ ᱟᱹᱞᱤᱧ ᱛᱚᱵᱮ? ᱨᱚᱲᱟᱹᱧ, ᱨᱚᱲᱟᱹᱧ᱾ ᱡᱟᱦᱟᱸ ᱛᱤᱱᱟᱹᱜ ᱵᱮᱱ ᱨᱚᱲ ᱨᱮᱦᱚᱸ ᱵᱟᱹᱧ ᱞᱟᱹᱭᱟ᱾ ᱦᱮᱸ᱾ ᱞᱟᱹᱭ ᱢᱮ᱾ ᱟᱪᱪᱷᱟ, ᱟᱪᱪᱷᱟ, ᱢᱟ ᱥᱮ, ᱟᱪᱪᱷᱟ᱾ ᱢᱟ ᱨᱚᱲ ᱛᱟᱞᱟᱝ ᱢᱮ, ᱟᱪᱪᱷᱟ᱾ ᱪᱟᱱᱫᱟᱨᱟ ᱵᱟᱨᱟ ᱵᱟᱨᱟ ᱵᱟ᱾ ᱳᱨᱤ ᱠᱟᱨᱟᱵᱟ ᱪᱟᱱᱫᱟᱨᱟ ᱵᱟᱨᱟ ᱵᱟᱨᱟ ᱵᱟ᱾ ᱳᱨᱤ ᱠᱟᱨᱟᱵᱟ ᱪᱟᱱᱫᱟᱨᱟ ᱵᱟᱨᱟ ᱵᱟ᱾ ᱛᱤᱦᱤᱧ ᱟᱢᱟᱜ ᱥᱤᱠᱨᱮᱴ ᱞᱟᱹᱭ ᱛᱮᱦᱚᱸᱢ ᱞᱟᱹᱭᱟ᱾ ᱨᱤᱠ ᱠᱟᱨᱟᱵᱟ ᱪᱟᱱᱫᱟᱨᱟ ᱵᱟᱨᱟ ᱵᱟᱨᱟ ᱵᱟ᱾ ᱳᱨᱤ ᱠᱟᱨᱟᱵᱟ ᱪᱟᱱᱫᱟᱨᱟ ᱵᱟᱨᱟ ᱵᱟᱨᱟ ᱵᱟ᱾ ᱳ ᱠᱟᱞᱟᱞᱟᱵᱟ ᱪᱤᱠᱟᱞᱟᱵᱟ᱾ ᱳᱨᱤ ᱠᱟᱨᱟᱵᱟ ᱪᱟᱱᱫᱟᱨᱟ ᱵᱟᱨᱟ ᱵᱟᱨᱟ ᱵᱟ᱾ ᱳᱨᱤ ᱠᱟᱨᱟᱵᱟ ᱪᱟᱱᱫᱟᱨᱟ ᱵᱟᱨᱟ ᱵᱟᱨᱟ ᱵᱟ᱾ ᱳᱨᱤ ᱠᱟᱨᱟᱵᱟ ᱪᱟᱱᱫᱟᱨᱟ ᱵᱟᱨᱟ ᱵᱟᱨᱟ ᱵᱟ᱾ ᱳᱨᱤ ᱠᱟᱨᱟᱵᱟ ᱪᱟᱱᱫᱟᱨᱟ ᱵᱟᱨᱟ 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 ᱵᱟ᱾ ᱨᱤᱠ ᱠᱟᱨᱟᱵᱟ ᱪᱟᱱᱫᱟᱨᱟ ᱵᱟᱨᱟ ᱵᱟ᱾ ᱳᱨᱤ ᱠᱟᱨᱟᱵᱟ ᱪᱟᱱᱫᱟᱨᱟ ᱵᱟᱨᱟ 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 ᱵᱟ᱾ ᱚᱠᱟᱨᱮ ᱫᱚ ᱰᱷᱮᱨ ᱦᱚᱲ ᱠᱚ ᱪᱟᱞᱟᱜ ᱠᱟᱱ? ᱫᱩᱸᱜᱩᱜ ᱫᱩᱸᱜᱩᱜ ᱦᱚᱲ ᱠᱚ ᱪᱟᱞᱟᱜ ᱠᱟᱱ᱾ ᱚᱸᱰᱮ ᱠᱟᱱᱟ ᱩᱱᱤᱭᱟᱜ ᱴᱷᱟᱹᱭ ᱫᱚ᱾ ᱫᱩᱸᱜᱩᱜ ᱫᱩᱸᱜᱩᱜ ᱦᱚᱲ ᱠᱚ ᱪᱟᱞᱟᱜ ᱠᱟᱱ? ᱦᱮᱸ᱾ ᱚᱠᱟᱨᱮ? ᱟᱨ ᱚᱠᱟ ᱫᱚ ᱦᱚᱲ ᱟᱸᱫᱷᱟ ᱞᱮᱠᱟ ᱚᱱᱟ ᱵᱩᱨᱩ ᱠᱷᱚᱱ ᱫᱟᱜ ᱩᱰᱩᱠᱚᱜ ᱠᱟᱱᱟ᱾ ᱵᱟᱝᱢᱟ ᱩᱱᱤ 33 ᱠᱳᱴᱤ ᱨᱮᱱ ᱯᱞᱟᱱᱤᱝ ᱟᱜ ᱤᱭᱟᱹ ᱠᱟᱱᱟ, ᱚᱱᱟ ᱫᱚ ᱵᱟᱝᱢᱟ ᱤᱧ ᱴᱷᱮᱡ ᱠᱷᱚᱱ ᱩᱰᱩᱠᱚᱜ ᱠᱟᱱᱟ᱾ ᱧᱩᱛᱩᱢ ᱪᱤᱞᱤ ᱛᱟᱭ? ᱧᱩᱛᱩᱢ ᱪᱤᱞᱤ ᱛᱟᱭ? ᱧᱩᱛᱩᱢ ᱪᱤᱞᱤ ᱛᱟᱭ? ᱩᱱᱤᱭᱟᱜ ᱧᱩᱛᱩᱢ ᱫᱚ ᱩᱱᱤ ᱤᱭᱟᱹ ᱯᱟᱥᱮᱡ᱾ ᱯᱟᱭ, ᱯᱟᱭ, ᱟᱡ ᱜᱮ ᱞᱟᱹᱭᱟ ᱦᱟᱸᱜ᱾ ᱩᱱᱤᱭᱟᱜ ᱧᱩᱛᱩᱢ ᱪᱮᱫ ᱠᱟᱱ ᱛᱟᱭᱟ? ᱵᱟᱰᱟᱭ ᱜᱮᱭᱟ᱾ ᱤᱧ ᱵᱟᱰᱟᱭ ᱜᱮᱭᱟ᱾ ᱦᱮᱸ, ᱵᱟᱰᱟᱭ ᱜᱮᱭᱟ᱾ ᱦᱮᱸ, ᱟᱢ ᱜᱮ ᱞᱟᱹᱭ ᱢᱮ ᱢᱟ, ᱟᱢᱟᱜ ᱢᱚᱪᱟ ᱛᱮ ᱟᱸᱡᱚᱢ ᱥᱟᱱᱟᱭᱟ᱾ ᱟᱢᱟᱜ ᱢᱚᱪᱟ ᱛᱮ ᱟᱸᱡᱚᱢ ᱥᱟᱱᱟᱭᱟ᱾ ᱳᱨᱤ ᱠᱟᱨᱟᱵᱟ ᱪᱟᱱᱫᱟᱨᱟ ᱵᱟᱨᱟ ᱵᱟᱨᱟ ᱵᱟ᱾ ᱳᱨᱤ ᱠᱟᱨᱟᱵᱟ ᱪᱟᱱᱫᱟᱨᱟ, ᱩᱱᱠᱩ ᱠᱟᱛᱷᱚᱞᱤᱠ ᱠᱚ ᱢᱮᱨᱤ ᱠᱚ ᱢᱮᱛᱟᱭ ᱠᱟᱱᱟ᱾ ᱦᱮᱸ, ᱨᱤᱠ ᱠᱟᱨᱟᱵᱟ ᱪᱟᱱᱫᱟᱨᱟ ᱵᱟᱨᱟ ᱵᱟ᱾ ᱳᱨᱤ ᱠᱟᱨᱟᱵᱟ ᱪᱟᱱᱫᱟᱨᱟ ᱵᱟ, ᱡᱤᱥᱩ ᱨᱮᱱ ᱜᱚᱜᱚ ᱠᱚ ᱧᱩᱢᱮ ᱠᱟᱱᱟ᱾ ᱢᱮᱱᱠᱷᱟᱱ ᱵᱟᱝ ᱠᱟᱱᱟ, ᱩᱱᱤ ᱢᱟ ᱡᱤᱥᱩ ᱟᱡ ᱜᱚᱜᱚ ᱢᱟ᱾ ᱩᱱᱤ ᱫᱚ 33 ᱠᱳᱴᱤ ᱨᱮᱱ ᱫᱮᱵᱚᱛᱟ᱾ ᱳᱨᱤ ᱠᱟᱨᱟᱵᱟ ᱪᱟᱱᱫᱟᱨᱟ, ᱪᱤᱞᱤ ᱧᱩᱛᱩᱢᱮ ᱞᱟᱹᱭ ᱞᱮᱫᱟ? ᱢᱟ ᱞᱟᱹᱭ ᱢᱮ, ᱟᱢ ᱜᱮ ᱞᱟᱹᱭ ᱢᱮ, ᱟᱢ ᱜᱮ ᱞᱟᱹᱭ ᱢᱮ, ᱟᱹᱞᱤᱧ ᱵᱟᱹᱞᱤᱧ ᱞᱟᱹᱭᱟ᱾ ᱵᱟᱰᱟᱭ ᱜᱮᱭᱟ ᱱᱩᱭ᱾ ᱵᱟᱝ, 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 ᱵᱟᱝ ᱦᱩᱭᱩᱜᱼᱟ᱾ ᱩᱱᱤ ᱵᱟᱲᱟᱭ ᱨᱮᱦᱚᱸ ᱟᱢᱟᱜ ᱢᱚᱪᱟ ᱠᱚ ᱟᱸᱡᱚᱢ ᱥᱟᱱᱟᱭᱮᱫ ᱞᱤᱧᱟ᱾ ᱳᱨᱤ ᱠᱟᱨᱟᱵᱟ ᱪᱟᱱᱫᱟᱨᱟ ᱵᱟᱨᱟ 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 ᱵᱟ᱾ ᱳᱨᱤ ᱠᱟᱨᱟᱵᱟ ᱪᱟᱱᱫᱟᱨᱟ ᱵᱟᱨᱟ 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 ᱵᱟ᱾ ᱳ ᱠᱟᱞᱟᱞᱟᱵᱟ ᱥᱤᱠᱟᱞᱟᱵᱟ᱾ ᱨᱤᱠ ᱠᱟᱨᱟᱵᱟ, ᱛᱤᱱ ᱦᱟᱹᱵᱤᱡ ᱵᱟᱢ ᱞᱟᱹᱭᱟ, ᱤᱱ ᱦᱟᱹᱵᱤᱡ ᱱᱚᱣᱟ ᱟᱱᱭᱟ ᱵᱷᱟᱥᱟᱧ ᱨᱚᱲᱟ᱾ ᱳᱨᱤ ᱠᱟᱨᱟᱵᱟ ᱪᱟᱱᱫᱟᱨᱟ ᱵᱟᱨᱟ ᱵᱟ᱾ ᱞᱟᱹᱭ ᱢᱮ, ᱞᱟᱹᱭ ᱢᱮ, ᱡᱤᱥᱩ ᱧᱩᱛᱩᱢ ᱛᱮ ᱞᱟᱹᱭ ᱢᱮ᱾ ᱳᱨᱤ ᱠᱟᱨᱟᱵᱟ ᱪᱟᱱᱫᱟᱨᱟ ᱵᱟᱨᱟ ᱵᱟᱨᱟ ᱵᱟ᱾ ᱠᱟᱞᱟᱞᱟᱵᱟ ᱥᱤᱠᱟᱞᱟᱵᱟ᱾ ᱢᱤᱫᱴᱮᱡ ᱠᱟᱛᱷᱟ, ᱢᱤᱫᱴᱮᱡ ᱠᱟᱛᱷᱟ ᱞᱟᱹᱭ ᱢᱮ᱾ ᱢᱤᱫᱴᱮᱡ ᱠᱟᱛᱷᱟ, ᱦᱮᱸ᱾ ᱦᱮᱸ᱾ ᱳᱨᱤ ᱠᱟᱨᱟᱵᱟ ᱥᱟᱱᱫᱟᱨᱟ ᱵᱟᱨᱟᱵᱟ᱾ ᱛᱤᱱᱟᱹᱜ ᱟᱞᱮ ᱛᱟᱭᱚᱢ ᱨᱮ ᱢᱮᱱᱟᱜ ᱞᱮᱭᱟ, ᱡᱚᱛᱚ ᱦᱚᱲ ᱠᱚ ᱪᱟᱵᱟᱜᱼᱟ᱾ ᱦᱳᱭ, ᱚᱱᱟ ᱜᱮᱪᱚ ᱡᱟᱹᱨᱩᱲ ᱠᱟᱱ᱾ ᱵᱟᱝ, ᱵᱟᱝ, ᱵᱟᱝ᱾ ᱦᱮᱸ᱾ ᱦᱮᱸ, ᱮᱠᱫᱚᱢ ᱚᱱᱟ ᱜᱮ ᱡᱟᱹᱨᱩᱲ, ᱦᱳᱭ᱾ ᱦᱮᱸ᱾ ᱳᱨᱤ ᱠᱟᱨᱟᱵᱟ ᱥᱟᱱᱫᱟᱨᱟ ᱵᱟᱨᱟᱵᱟ᱾ ᱳᱨᱤ ᱠᱟᱨᱟᱵᱟ ᱥᱟᱱᱫᱟᱨᱟ ᱵᱟᱨᱟᱵᱟ᱾ ᱞᱟᱹᱭ ᱢᱮ᱾ ᱚᱱᱟ ᱛᱤᱱ ᱫᱷᱟᱹᱵᱤᱡ ᱵᱟᱢ ᱞᱟᱹᱭᱟ, ᱥᱟᱱᱛᱷᱟ? ᱵᱟᱨᱟᱵᱟᱨᱤ ᱠᱚ ᱪᱟᱵᱟᱜᱼᱟ᱾ ᱵᱟᱨᱟᱵᱟᱨᱤ ᱠᱚ ᱪᱟᱵᱟᱜᱼᱟ᱾ ᱚᱱᱟ ᱜᱮᱛᱚ ᱟᱹᱞᱤᱧ ᱢᱟᱞᱤᱧ ᱠᱷᱚᱡᱚᱜ ᱠᱟᱱ᱾ ᱟᱪᱪᱷᱟ, ᱱᱚᱝᱠᱟ ᱟᱸᱡᱚᱢ ᱢᱮ᱾ ᱦᱮᱸ, ᱪᱤᱠᱟᱹᱛᱤᱧ ᱥᱟᱵ ᱧᱟᱢ ᱦᱚᱪᱚᱭᱮᱭᱟ ᱤᱧ ᱫᱚ? ᱟᱸᱡᱚᱢ ᱢᱮ, ᱟᱸᱡᱚᱢ ᱢᱮ᱾ ᱟᱸᱡᱚᱢ ᱢᱮ᱾ ᱟᱸᱡᱚᱢ ᱢᱮ, ᱱᱚᱛᱮ ᱟᱸᱡᱚᱢ ᱢᱮ, ᱟᱸᱡᱚᱢ ᱯᱮ᱾ ᱱᱚᱛᱮ ᱟᱸᱡᱚᱢ ᱯᱮ᱾ ᱱᱚᱛᱮ ᱟᱸᱡᱚᱢ ᱯᱮ᱾ ᱥᱮᱛᱟᱜ ᱤᱧ ᱮᱴᱟᱜ ᱯᱟᱹᱨᱥᱤ ᱛᱮᱧ ᱠᱚᱭᱮᱜ ᱪᱮᱫ ᱞᱮᱠᱟ ᱯᱮ ᱟᱹᱭᱠᱟᱹᱣ ᱫᱟ? ᱡᱮᱨᱮᱫᱚᱜ ᱠᱟᱱᱟ᱾ ᱥᱮᱛᱟᱜ? ᱡᱮᱨᱮᱫᱚᱜ ᱠᱟᱱᱟ ᱞᱮ᱾ ᱦᱮᱸ, ᱛᱤᱱᱟᱹᱜ ᱜᱷᱟᱹᱲᱤᱡ ᱤᱧ ᱨᱚᱲ ᱫᱟ ᱮᱴᱟᱜ ᱯᱟᱹᱨᱥᱤ ᱛᱮ? ᱥᱮᱛᱟᱜ? ᱛᱤᱱᱟᱹᱜ ᱜᱷᱟᱹᱲᱤᱡ? ᱦᱮᱸ? ᱛᱤᱱᱟᱹᱜ ᱜᱷᱟᱹᱲᱤᱡ ᱤᱧ ᱨᱚᱲ ᱫᱟ ᱥᱮᱛᱟᱜ? ᱵᱟᱨᱟᱵᱟᱨᱤ ᱨᱮᱞᱮ ᱫᱷᱚᱝᱥᱚᱜᱼᱟ, ᱵᱟᱝ᱾ ᱵᱟᱝ, ᱛᱤᱱᱟᱹᱜ ᱜᱷᱟᱹᱲᱤᱡ ᱤᱧ ᱨᱚᱲ ᱫᱟ? ᱦᱮᱸ? ᱞᱟᱹᱭ ᱠᱟᱛᱮ ᱞᱟᱹᱭ ᱢᱮ, ᱧᱩᱛᱩᱢ ᱞᱟᱹᱭ ᱢᱮ᱾ ᱢᱟ, ᱩᱱᱤᱭᱟᱜ ᱧᱩᱛᱩᱢ ᱞᱟᱹᱭ ᱢᱮ᱾ ᱢᱟ᱾ ᱞᱟᱹᱭ ᱦᱩᱭᱩᱜ ᱛᱟᱢᱟ, ᱵᱟᱠᱷᱟᱡ ᱩᱱᱤ ᱨᱚᱲ ᱫᱟᱭ᱾ ᱨᱚᱲ ᱫᱟᱭ᱾ ᱢᱟ᱾ ᱛᱤᱱᱟᱹᱜ ᱦᱚᱲ ᱠᱚ ᱜᱚᱡ ᱥᱮᱱ ᱠᱟᱱᱟ᱾ ᱤᱱᱟᱹᱜ ᱰᱷᱮᱨ ᱮᱠᱞᱟ ᱫᱷᱚᱝᱥᱚᱜᱼᱟ᱾ ᱛᱤᱱᱟᱹᱜ ᱦᱚᱲ ᱠᱚ ᱜᱚᱡ ᱥᱮᱱ, ᱚᱠᱚᱭ ᱨᱮᱱ ᱠᱚ ᱜᱚᱡ ᱥᱮᱱ ᱠᱟᱱᱟ? ᱯᱤᱲᱦᱤ ᱪᱮᱛᱟᱱ ᱯᱤᱲᱦᱤ ᱛᱤᱱᱟᱹᱜ ᱠᱚ ᱜᱚᱡ ᱠᱟᱱᱟ᱾ ᱡᱚᱛᱚ ᱞᱮ ᱫᱷᱚᱝᱥᱚᱜᱼᱟ᱾ ᱤᱱᱟᱹᱜ ᱰᱷᱮᱨ ᱦᱚᱲ ᱞᱮ ᱫᱷᱚᱝᱥᱚᱜᱼᱟ᱾ ᱢᱟᱱᱮ ᱵᱮᱦᱤᱥᱟᱹᱵ᱾ ᱦᱮᱸ᱾ 33 ᱠᱳᱴᱤ ᱨᱮᱱ ᱪᱮᱞᱟ ᱠᱟᱱᱟ ᱯᱮ ᱛᱚ? ᱟᱪᱪᱷᱟ, ᱩᱱᱤᱭᱟᱜ ᱧᱩᱛᱩᱢ ᱯᱮ ᱞᱟᱹᱭ ᱞᱮᱠᱷᱟᱡ, ᱟᱹᱞᱤᱧ ᱞᱤᱧ ᱵᱟᱰᱟᱭ ᱞᱮᱠᱷᱟᱡ᱾ ᱱᱚᱣᱟ ᱚᱠᱛᱮ ᱞᱟᱦᱟ ᱠᱷᱚᱱ ᱨᱮᱱ ᱞᱮ ᱫᱷᱚᱝᱥᱚ ᱪᱟᱵᱟᱜᱼᱟ᱾ ᱦᱮᱸ, ᱛᱤᱱᱟᱹᱜ ᱩᱱᱠᱩ ᱦᱤᱥᱟᱹᱵ ᱛᱮ ᱛᱤᱱᱟᱹᱜ ᱠᱚ ᱜᱚᱡ ᱥᱮᱱ ᱠᱟᱱᱟ ᱡᱚᱛᱚ᱾ ᱪᱤᱠᱟ ᱛᱮᱯᱮ ᱫᱷᱚᱝᱥᱚᱜᱼᱟ? ᱪᱤᱠᱟ ᱛᱮᱯᱮ ᱫᱷᱚᱝᱥᱚᱜᱼᱟ? ᱞᱟᱹᱭ ᱞᱮᱠᱷᱟᱡ᱾ ᱦᱮᱸ, ᱞᱟᱹᱭ ᱞᱮᱠᱷᱟᱡ᱾ ᱦᱮᱸ, ᱦᱮᱸ᱾ ᱚᱱᱟ ᱛᱮᱜᱮ ᱡᱟᱦᱟᱸ ᱛᱤᱱᱟᱹᱜ ᱞᱮ ᱥᱟᱵ ᱧᱟᱢ ᱯᱷᱩᱴ ᱦᱚᱸ ᱵᱟᱞᱮ ᱞᱟᱹᱭᱟ᱾ ᱯᱮ ᱞᱟᱹᱭᱟ? ᱟᱪᱪᱷᱟ, ᱢᱟ ᱛᱚ ᱟᱹᱞᱤᱧᱟᱜ ᱠᱟᱛᱷᱟ ᱛᱚᱵᱮ ᱥᱟᱦᱟᱣ ᱢᱮ, ᱛᱚ ᱟᱸᱡᱚᱢ ᱢᱮ᱾ ᱵᱟᱝ, ᱦᱮᱸ? ᱵᱟᱞᱮ ᱞᱟᱹᱭᱟ᱾ ᱢᱟ ᱨᱚᱲ ᱛᱟᱞᱟᱝ ᱢᱮ᱾ ᱵᱟᱝ, ᱟᱞᱚᱯᱮ ᱨᱚᱲᱟ᱾ ᱵᱟᱝ, ᱫᱷᱚᱝᱥᱚ ᱞᱮ᱾ Yes, Holy Ghost. ᱞᱟᱹᱭ ᱠᱟᱛᱮᱢ ᱫᱟᱹᱲᱟ᱾ ᱵᱟᱹᱞᱤᱧ ᱦᱩᱠᱩᱢᱟᱢ ᱠᱷᱟᱱ ᱪᱤᱠᱟᱹᱛᱮᱢ ᱫᱟᱹᱲᱟ? ᱵᱟᱹᱞᱤᱧ ᱦᱩᱠᱩᱢᱟᱢ ᱠᱷᱟᱱ ᱪᱤᱠᱟᱹᱛᱮᱢ ᱫᱟᱹᱲᱟ? ᱟᱹᱞᱤᱧ ᱞᱤᱧ ᱛᱚᱞ ᱟᱹᱪᱩᱨ ᱠᱮᱫᱟ, ᱱᱚᱣᱟ ᱫᱚ ᱛᱚᱞ ᱜᱮ ᱛᱟᱹᱞᱤᱧᱟ ᱟᱹᱞᱤᱧᱟᱜ ᱫᱚ᱾ ᱢᱟᱭᱟᱢ ᱛᱮ ᱜᱚᱴᱟ ᱛᱚᱞ ᱜᱮᱭᱟ, ᱚᱠᱟ ᱥᱮᱫ ᱮᱢ ᱫᱟᱹᱲᱟ? ᱡᱤᱥᱩ ᱢᱟᱥᱤᱭᱟᱜ ᱢᱟᱭᱟᱢᱮᱢ ᱟᱴᱠᱟᱨᱮ ᱜᱮᱭᱟ ᱱᱚᱰᱮ? ᱩᱨᱤ ᱵᱟᱢᱟ ᱢᱟᱢᱟ ᱨᱟᱵᱟ ᱢᱟᱢᱟ ᱥᱟᱨᱤ ᱠᱟᱢᱟ ᱢᱟᱵᱤ ᱨᱟᱵᱟ᱾ ᱢᱟᱥᱟᱫᱟᱨᱤ ᱠᱟᱢᱩᱨᱤ ᱵᱟᱢᱟ ᱢᱟᱥᱟᱨᱟ ᱵᱟᱵᱤ ᱨᱟᱵᱟ᱾ ᱢᱟᱫᱟᱨᱤ ᱠᱟ ᱨᱩᱵᱩ ᱢᱟᱥᱟ ᱫᱟᱠᱟ ᱨᱤᱵᱟ ᱢᱟᱫᱟᱨᱤ ᱠᱟᱢᱟᱨᱟ ᱵᱟᱵᱟ ᱥᱟᱨᱤ ᱵᱟᱢᱟ ᱢᱟᱥᱟ᱾ ᱨᱤᱠᱟ ᱢᱟᱫᱟ ᱵᱤᱞᱟ ᱨᱟᱵᱟ ᱢᱟᱥᱟ ᱫᱮ ᱨᱤᱠᱟ ᱢᱟᱞᱟ ᱨᱟᱵᱟ ᱵᱟᱥᱟ᱾ ᱩᱨᱤᱠᱟ ᱢᱟᱫᱟ ᱨᱤᱠᱟ ᱢᱩᱫᱩᱨᱤ ᱠᱟᱢᱟᱞᱟ ᱨᱟᱵᱟ ᱵᱚᱥᱟᱱᱫᱟ ᱨᱤᱠᱟ ᱢᱟᱨᱟ ᱵᱟᱵᱟ᱾ ᱞᱟᱹᱭ ᱢᱮ ᱡᱤᱥᱩ ᱧᱩᱛᱩᱢ ᱛᱮ᱾ ᱩᱱᱤᱭᱟᱜ ᱧᱩᱛᱩᱢ ᱞᱟᱹᱭ ᱢᱮ, 33 ᱠᱳᱴᱤ ᱨᱮᱱ᱾ ᱨᱟᱜᱟᱢᱟ ᱫᱟᱵᱤᱞᱟ ᱨᱟᱵᱟ ᱢᱩᱥᱩᱨᱤ ᱵᱟᱢᱟ ᱨᱟᱵᱟ᱾ ᱩᱨᱤ ᱵᱟᱢᱟ ᱥᱟ᱾ ᱞᱟᱹᱭᱟᱢ ᱥᱮ ᱵᱟᱝ? ᱞᱟᱹᱭᱟᱢ ᱥᱮ ᱵᱟᱝ? ᱚᱠᱚᱭᱴᱟᱜ ᱠᱟᱱᱟᱢ ᱟᱢ ᱫᱚ? ᱤᱱᱟᱹᱜ ᱟᱸᱴᱮᱢ ᱤᱭᱟᱹᱜ ᱠᱟᱱ ᱛᱮ? ᱚᱠᱚᱭᱴᱟᱜ? ᱞᱟᱹᱭ ᱛᱟᱢ ᱧᱩᱛᱩᱢ? ᱚᱠᱚᱭᱴᱟᱜ ᱠᱟᱱᱟ? ᱦᱮᱸ? ᱢᱚᱦᱟᱢᱟᱭᱟ ᱫᱷᱚᱱᱜᱟᱲᱟ? ᱦᱮᱸ? ᱥᱮ ᱥᱤᱵ? ᱢᱚᱦᱟᱢᱟᱭᱟ ᱫᱷᱚᱱᱜᱟᱲᱟ᱾ ᱢᱚᱦᱟᱢᱟᱭᱟ ᱫᱷᱚᱱᱜᱟᱲᱟ ᱯᱩᱪᱨᱤ ᱛᱷᱟᱠᱟᱣ᱾ ᱦᱮᱸ ᱥᱮ ᱵᱟᱝ? ᱟᱨ ᱤᱱᱟᱹᱜ ᱟᱸᱴᱮ ᱫᱚᱢ ᱫᱟ? ᱵᱟᱢ ᱞᱟᱹᱭᱟ? ᱵᱟᱢ ᱞᱟᱹᱭᱟ ᱢᱚᱦᱟᱢᱟᱭᱟ ᱫᱷᱚᱱᱜᱟᱲᱟ? ᱟᱨ ᱥᱤᱵ, ᱟᱭ ᱥᱤᱵ, ᱟᱢᱮᱢ ᱞᱟᱹᱭᱟ ᱥᱮ ᱵᱟᱝ? ᱦᱮᱸ? ᱥᱤᱵ, ᱟᱢᱮᱢ ᱞᱟᱹᱭᱟ ᱥᱮ ᱵᱟᱝ? ᱥᱨᱤ ᱠᱨᱤᱥᱱᱚ ᱫᱳᱞ ᱡᱟᱛᱨᱟ᱾ ᱟᱢ ᱞᱟᱹᱭᱟ ᱥᱮ ᱵᱟᱝ? ᱚᱠᱚᱭᱴᱟᱜ ᱯᱮ ᱞᱟᱹᱭᱟ? ᱢᱟᱥᱮ ᱞᱟᱹᱭ ᱯᱮ᱾ ᱨᱮᱭᱟᱜ ᱧᱩᱛᱩᱢ ᱯᱮ, ᱚᱠᱚᱭᱴᱟᱜ ᱯᱮ ᱞᱟᱹᱭᱟ? ᱦᱮᱸ? ᱢᱟ ᱟᱨᱦᱚᱸ ᱨᱚᱲ ᱫᱟᱞᱤᱧ ᱛᱚᱵᱮ᱾ ᱢᱟᱫᱟ ᱵᱤᱞᱟ ᱨᱟᱵᱟ ᱢᱟᱥᱟ ᱫᱟᱞᱤ ᱨᱟᱵᱟ ᱢᱟᱢᱟ ᱨᱤᱵᱟ ᱵᱟᱞᱟ ᱨᱟᱵᱟ ᱢᱟᱥᱟᱞᱟ ᱨᱟᱵᱟ ᱢᱟᱢᱟ ᱫᱤᱨ ᱠᱷᱟᱢᱟ ᱨᱟᱵᱟ ᱩᱨᱤᱠᱟ ᱢᱟᱢᱟ ᱨᱤᱵᱟ ᱢᱟᱥᱟ ᱨᱤᱵᱟ ᱢᱟᱢᱟ ᱨᱟᱵᱟ ᱵᱟᱥᱩ ᱨᱤᱵᱟ ᱵᱟᱵᱟ ᱨᱤᱵᱟ ᱢᱟᱥᱩ ᱩᱨᱟᱵᱟ ᱢᱟᱢᱟ ᱨᱤᱠᱟ ᱢᱟᱢᱟ ᱞᱤ ᱨᱟᱵᱟ ᱢᱟᱢᱟ ᱢᱟᱥᱟᱱᱫᱩᱨᱤ ᱠᱟ ᱢᱟᱢᱟ ᱨᱟᱵᱟ ᱢᱤᱫᱟ ᱨᱟᱵᱟ ᱢᱟᱥᱟ ᱨᱤᱵᱟ ᱢᱟᱢᱟ ᱨᱤᱠᱟ ᱢᱟᱢᱟ ᱨᱤᱵᱟ ᱢᱟᱢᱟ ᱨᱟᱵᱟ ᱩᱨᱤᱠᱟ ᱢᱟᱢᱟ ᱨᱟᱵᱟ ᱢᱟᱢᱟ ᱨᱟᱵᱟ ᱢᱟᱢᱟ ᱨᱤᱵᱟ ᱢᱟᱢᱟ ᱢᱟᱢᱟ ᱥᱟ ᱨᱤᱵᱟ ᱵᱟᱵᱟ ᱨᱤᱵᱟ ᱢᱟᱢᱟ ᱨᱟᱵᱟ ᱢᱟᱥᱟ ᱨᱤᱵᱟ ᱢᱟᱢᱟ ᱨᱟᱵᱟ ᱢᱟᱢᱟ ᱢᱟᱨᱟ ᱩᱨᱤᱵᱟ ᱢᱟᱢᱟ ᱢᱟᱨᱤᱵᱟ ᱵᱟᱵᱟ ᱵᱟᱵᱟ ᱨᱤᱵᱟ ᱢᱟᱢᱟ ᱨᱟᱵᱟ ᱢᱟᱥᱟ ᱨᱤᱵᱟ ᱢᱟᱢᱟ ᱞᱟ ᱨᱟᱵᱟ ᱩᱨᱤᱠᱟ ᱢᱟᱢᱟ ᱨᱟᱠᱟ ᱢᱟᱢᱟ ᱢᱟᱨᱟ ᱵᱟᱵᱟ ᱥᱩᱱᱫᱩᱨᱤ ᱠᱟ ᱵᱟᱵᱟ ᱨᱤᱵᱟ ᱵᱟᱨᱟ ᱵᱟᱵᱟ ᱥᱩᱨᱤ ᱵᱟᱵᱟ ᱢᱟᱨᱤ ᱵᱟᱵᱟ ᱵᱟᱨᱤ ᱵᱤᱵᱤ ᱵᱟᱨᱟ ᱵᱟᱢᱟ ᱥᱩᱨᱟ ᱵᱟᱢᱟ ᱥᱩᱨᱤ ᱵᱟᱢᱟ ᱢᱟᱨᱤ ᱵᱟ ᱩᱨᱤᱠᱟ ᱢᱟᱢᱟ ᱨᱤᱵᱟ ᱢᱟᱥᱟ ᱨᱤᱵᱟ ᱵᱟᱵᱟ ᱨᱤᱵᱟ ᱢᱟᱢᱟ ᱨᱤᱵᱟ ᱵᱟᱵᱟ ᱨᱤᱵᱟ ᱩᱨᱤ ᱨᱟ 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 ᱥᱟᱨᱤ ᱨᱟ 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 ᱨᱮ ᱠᱷᱤᱨᱤ ᱠᱟ ᱨᱟ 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 ᱥᱩᱨᱤ ᱨᱟ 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 ᱨᱟᱠᱷᱟ ᱢᱟᱨᱟ ᱵᱟᱵᱟ ᱥᱩᱨᱤ ᱵᱟᱵᱟ ᱞᱟ ᱨᱟ ᱵᱟᱵᱟ ᱥᱩ ᱩᱨᱟ ᱵᱟᱢᱟ ᱥᱟᱨᱤ ᱠᱟ ᱢᱟᱢᱟ ᱨᱟ ᱵᱟᱢᱟ ᱥᱟᱨᱤ ᱵᱟᱢᱟ ᱢᱟᱥᱟᱨᱤ ᱵᱟ ᱩᱨᱤ ᱨᱟ ᱨᱟ ᱵᱟᱵᱟ ᱢᱟᱥᱟᱨᱤ ᱵᱟᱢᱟ ᱢᱟᱢᱟ ᱨᱤ ᱠᱟ ᱵᱩᱨᱤ ᱵᱤ ᱵᱟᱵᱟ ᱨᱟ ᱵᱟ ᱥᱩᱨᱤ ᱵᱟᱢᱟ ᱢᱟᱨᱟ ᱵᱟᱵᱟ ᱥᱟᱨᱤ ᱵᱮ ᱢᱟᱨᱟ ᱵᱟᱵᱟ ᱥᱩᱨᱤ ᱵᱟᱵᱟ ᱵᱟᱨᱤ ᱵᱟᱢᱟ ᱥᱩᱨᱤ ᱵᱟᱵᱟ ᱵᱟᱨᱟ ᱵᱟᱵᱟ ᱥᱩᱨᱤ ᱵᱟᱢᱟ ᱢᱟᱨᱟ ᱵᱟᱵᱟ᱾ ᱳ ᱠᱷᱟᱞᱟᱞᱟᱵᱟ ᱥᱤᱠᱷᱟᱞᱟᱵᱟ᱾ ᱳ ᱨᱤᱠᱷᱟᱨᱟᱵᱟ ᱥᱟᱱᱫᱟᱨᱟᱵᱟ ᱨᱟᱵᱟ ᱨᱟᱵᱟ᱾ ᱳ ᱨᱤᱠᱷᱟᱨᱟᱵᱟ ᱥᱟᱱᱫᱟᱨᱟᱵᱟ ᱨᱟᱵᱟ ᱨᱟᱵᱟ᱾ ᱠᱷᱟᱞᱟᱞᱟᱵᱟ ᱥᱤᱠᱷᱟᱞᱟᱵᱟ᱾ ᱞᱟᱹᱭᱟᱢ ᱥᱮ ᱵᱟᱝ? ᱞᱟᱹᱭᱟᱢ ᱥᱮ ᱵᱟᱝ? ᱥᱨᱤ ᱠᱨᱤᱥᱱᱚ ᱫᱷᱚᱱᱜᱚᱲᱟ᱾ ᱢᱟ ᱢᱟᱭᱟ᱾ ᱥᱮᱸᱜᱮᱞ ᱨᱮᱫᱚ ᱪᱮᱫᱟᱜ ᱮᱢ ᱜᱟᱫᱮᱞ ᱠᱤᱫᱤᱧᱟ? ᱦᱮᱸ, ᱨᱤᱠᱷᱟᱨᱟᱵᱟ ᱥᱟᱱᱫᱟᱨᱟᱵᱟ ᱨᱟᱵᱟ᱾ ᱞᱚᱜ ᱟᱢ, ᱞᱚᱜ ᱟᱢ᱾ ᱞᱚᱜ ᱠᱟᱱᱟ ᱢᱮᱱ ᱦᱚᱸ ᱵᱟᱢ ᱞᱟᱹᱭᱫᱟ? ᱳ ᱨᱤᱠᱷᱟᱨᱟᱵᱟ ᱥᱟᱱᱫᱟᱨᱟᱵᱟ ᱨᱟᱵᱟ ᱨᱟᱵᱟ ᱨᱟᱵᱟ᱾ ᱳ ᱨᱤᱠᱷᱟᱨᱟᱵᱟ ᱥᱟᱱᱫᱟᱨᱟᱵᱟ ᱨᱟᱵᱟ ᱨᱟᱵᱟ ᱨᱟᱵᱟ᱾ ᱳ ᱨᱤᱠᱷᱟᱨᱟᱵᱟ ᱥᱟᱱᱫᱟᱨᱟᱵᱟ ᱨᱟᱵᱟ ᱨᱟᱵᱟ᱾ ᱳ ᱨᱤᱠᱷᱟᱨᱟᱵᱟ ᱥᱟᱱᱫᱟᱨᱟᱵᱟ ᱨᱟᱵᱟ ᱨᱟᱵᱟ᱾ ᱠᱷᱟᱞᱟᱞᱟᱵᱟ ᱥᱤᱠᱷᱟᱞᱟᱵᱟ᱾ ᱳ ᱨᱤᱠᱷᱟᱨᱟᱵᱟ ᱥᱟᱱᱫᱟᱨᱟᱵᱟ ᱨᱟᱵᱟ ᱨᱟᱵᱟ ᱨᱟᱵᱟ᱾ ᱚᱠᱚᱭᱟᱜ ᱥᱮᱸᱜᱮᱞ ᱛᱮᱢ ᱞᱚᱜ ᱠᱟᱱᱟ? ᱥᱚᱱᱚᱛ ᱡᱤᱣᱟᱜ ᱥᱮᱸᱜᱮᱞ ᱛᱮᱢ ᱞᱚᱜ ᱠᱟᱱᱟ? ᱤᱥᱚᱨ ᱵᱟᱵᱟ ᱢᱮᱱᱟᱭᱟ ᱟᱵᱮᱱ ᱥᱟᱶᱛᱮ᱾ ᱳ ᱨᱤᱠᱷᱟᱨᱟᱵᱟ ᱥᱟᱱᱫᱟᱨᱟᱵᱟ ᱨᱟᱵᱟ ᱨᱟᱵᱟ᱾ ᱠᱷᱟᱞᱟᱞᱟᱵᱟ ᱥᱤᱠᱷᱟᱞᱟᱵᱟ᱾ ᱫᱷᱚᱱᱭᱚᱵᱟᱫ ᱭᱤᱥᱩ, ᱫᱷᱚᱱᱭᱚᱵᱟᱫ, ᱫᱷᱚᱱᱭᱚᱵᱟᱫ᱾ ᱦᱟᱞᱮᱞᱩᱭᱟ, ᱦᱟᱞᱮᱞᱩᱭᱟ᱾ ᱢᱮᱛᱟᱣ ᱵᱮᱱ ᱥᱮ ᱵᱟᱝ ᱟᱞᱮ ᱠᱷᱟᱫᱽᱞᱤ᱾ ᱤᱥᱥᱚᱨ ᱫᱚ ᱟᱹᱞᱤᱧ ᱞᱤᱧ ᱦᱩᱠᱩᱢᱮᱭᱟ ᱥᱮ ᱪᱮᱫ? ᱦᱮᱸ? ᱤᱥᱥᱚᱨ ᱨᱮᱱ ᱜᱳᱞᱟᱢ ᱠᱟᱱᱟᱞᱤᱧ ᱟᱹᱞᱤᱧ᱾ ᱤᱥᱥᱚᱨ ᱨᱮᱱ ᱜᱳᱞᱟᱢ ᱟᱹᱞᱤᱧ ᱠᱟᱱᱟᱞᱤᱧ᱾ ᱤᱥᱥᱚᱨ ᱫᱚ ᱟᱹᱞᱤᱧ ᱨᱮᱱ ᱜᱳᱞᱟᱢ ᱫᱚᱭ ᱵᱟᱝ ᱠᱟᱱᱟ᱾ ᱳ ᱭᱤᱥᱩ ᱢᱚᱦᱤᱢᱟ, ᱫᱷᱚᱱᱭᱚᱵᱟᱫ, ᱫᱷᱚᱱᱭᱚᱵᱟᱫ᱾ ᱳ ᱨᱤᱠᱟᱨᱟᱵᱟ ᱥᱚᱱᱫᱟᱨᱟ ᱵᱟᱨᱟ ᱵᱟᱨᱟ᱾ ᱢᱤᱨᱟᱵᱟ ᱢᱟᱢᱟ ᱨᱤᱵᱤ ᱢᱟᱢᱟ ᱨᱤᱵᱤ ᱵᱟᱵᱟ ᱨᱤᱵᱤ ᱵᱟᱵᱟ ᱵᱟᱨᱟᱵᱟ ᱢᱟᱥᱟ ᱨᱤᱵᱤ ᱵᱤᱵᱤ ᱨᱤᱵᱤ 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 ᱵᱟᱵᱟ ᱵᱟᱨᱟᱵᱟ ᱢᱟᱢᱟ ᱢᱟᱨᱤ ᱵᱟᱵᱟ ᱵᱟᱨᱤ ᱵᱟᱢᱟ ᱥᱩᱨᱤ ᱵᱟᱢᱟ ᱨᱤ ᱵᱟᱢᱟ ᱩᱨᱤ ᱵᱟᱢᱟ ᱥᱟᱨᱤ ᱵᱤᱵᱤ ᱨᱤᱵᱤ ᱨᱤ ᱠᱟᱢᱟ ᱢᱟᱨᱤ ᱵᱤᱵᱤ ᱨᱤᱵᱤ ᱨᱤᱵᱤ ᱨᱤ ᱠᱟᱢᱟ ᱢᱟᱢᱟ ᱨᱤ ᱵᱟ᱾ ᱵᱟᱢ ᱞᱟᱹᱭᱟ? ᱥᱨᱤ ᱠᱨᱤᱥᱱᱚ ᱫᱷᱚᱱᱜᱟᱲᱟ᱾ ᱦᱮᱸ? ᱢᱚᱦᱟᱢᱟᱭᱟ ᱫᱷᱚᱱᱜᱟᱲᱟ᱾ ᱤᱥᱚᱨ ᱵᱟᱵᱟ ᱜᱮ ᱟᱵᱮᱱ ᱴᱷᱮᱱ ᱢᱮᱱᱟᱭᱟ᱾ ᱟᱹᱞᱤᱧ ᱴᱷᱮᱱ ᱫᱚ ᱢᱮᱱᱟᱭ ᱜᱮᱭᱟ᱾ ᱪᱮᱫ ᱟᱫᱚ? ᱟᱫᱚ ᱞᱟᱹᱭᱟᱢ ᱥᱮ ᱵᱟᱢ ᱞᱟᱹᱭᱟ? ᱧᱩᱛᱩᱢ ᱞᱟᱹᱭ ᱢᱮ᱾ ᱩᱱᱤᱭᱟᱜ ᱞᱟᱹᱭ ᱢᱮ, 33 ᱠᱳᱴᱤ ᱫᱮᱵᱚᱛᱟ ᱨᱮᱱ ᱞᱟᱹᱴᱩᱭᱤᱡ ᱚᱠᱚᱭ ᱠᱟᱱᱟᱭ? ᱦᱮᱸ? ᱚᱠᱚᱭᱴᱟᱜ ᱠᱟᱱᱟᱭ? ᱵᱟᱹᱞᱤᱧ ᱛᱷᱤᱨᱚᱜᱼᱟ᱾ ᱨᱚᱲ ᱜᱮ ᱵᱟᱹᱞᱤᱧ ᱛᱷᱤᱨᱚᱜᱼᱟ᱾ ᱚᱠᱚᱭᱴᱟᱜ ᱠᱟᱱᱟᱭ? ᱚᱠᱚᱭᱴᱟᱜ ᱠᱟᱱᱟᱭ? ᱚᱠᱚᱭᱴᱟᱜ ᱠᱟᱱᱟᱭ? ᱚᱠᱚᱭᱴᱟᱜ ᱠᱟᱱᱟᱭ? ᱚᱠᱚᱭᱴᱟᱜ ᱠᱟᱱᱟᱭ? ᱞᱟᱹᱭᱟᱢ ᱥᱮ ᱵᱟᱝ? ᱞᱟᱹᱭᱟᱯᱮ ᱥᱮ ᱵᱟᱝ? ᱚᱠᱚᱭ ᱯᱮ ᱞᱟᱹᱭᱟ? ᱟᱯᱮ ᱯᱮᱭᱟ ᱢᱩᱫᱽ ᱨᱮ ᱚᱠᱚᱭ ᱯᱮ ᱞᱟᱹᱭᱟ? ᱚᱠᱚᱭᱴᱟᱜ ᱞᱟᱹᱭᱟ? ᱚᱠᱚᱭᱴᱟᱜ ᱞᱟᱹᱭᱟ? ᱮᱢᱱᱮ ᱨᱮᱦᱚᱸ ᱥᱮᱢᱱᱮ ᱨᱮᱦᱚᱸ ᱥᱟᱹᱡᱟᱹᱭ ᱢᱮᱱᱟᱜ ᱛᱟᱯᱮ ᱜᱮᱭᱟ, ᱞᱟᱹᱭ ᱛᱮᱜᱮ ᱦᱩᱭᱩᱜ ᱛᱟᱯᱮᱭᱟ᱾ ᱞᱟᱹᱭ ᱛᱮᱜᱮ ᱦᱩᱭᱩᱜ ᱛᱟᱯᱮᱭᱟ, ᱜᱩᱡᱩᱜ ᱛᱮᱜᱮ ᱦᱩᱭᱩᱜ ᱛᱟᱯᱮᱭᱟ᱾ ᱚᱠᱚᱭ ᱯᱮ ᱞᱟᱹᱭᱟ ᱢᱟ? ᱤᱥᱚᱨ ᱵᱟᱵᱟ ᱢᱟ ᱥᱟᱹᱡᱟᱹᱭ ᱯᱮ ᱜᱮ᱾ ᱚᱠᱚᱭ ᱯᱮ ᱞᱟᱹᱭᱟ? ᱚᱠᱚᱭ ᱯᱮ ᱞᱟᱹᱭᱟ? ᱚᱠᱚᱭᱴᱟᱜ ᱞᱟᱹᱭᱟ? ᱦᱮᱸ? ᱚᱠᱚᱭᱴᱟᱜ ᱞᱟᱹᱭᱟ? ᱚᱠᱚᱭᱴᱟᱜ ᱞᱟᱹᱭᱟ? ᱚᱠᱚᱭᱴᱟᱜ ᱞᱟᱹᱭᱟ? ᱦᱮᱸ? ᱦᱮᱸ?